ᱟᱢ ᱫᱚᱢ ᱵᱟᱯᱞᱟ ᱟᱠᱟᱱᱟ ᱥᱮ ᱵᱟᱝ? आज मुझे काफ़ी प्राउड फील हो रही है। ᱟᱢ ᱫᱚ ᱥᱟᱱᱛᱟᱞ ᱫᱚᱢ ᱵᱟᱝ ᱠᱟᱱᱟ, ᱢᱮᱱᱠᱷᱟᱱ ᱥᱟᱱᱛᱟᱞ ᱥᱮᱨᱮᱧ ᱨᱮ ᱟᱠᱚᱨᱥᱚᱱ ᱫᱚ ᱚᱠᱟ ᱞᱮᱠᱟᱛᱮ ᱦᱮᱡ ᱮᱱ ᱛᱟᱢᱟ? ᱴᱳᱴᱟᱞᱤ ᱟᱢᱟᱜ ᱛᱤᱱᱟᱹᱜ ᱥᱮᱨᱮᱧ ᱨᱮᱠᱚᱨᱰ ᱦᱩᱭ ᱟᱠᱟᱱᱟ? ᱨᱮᱥᱢᱤ ᱨᱩᱢᱟᱞᱮᱢ ᱦᱩᱨᱞᱟᱹᱭ ᱦᱩᱨᱞᱟᱹᱭ, ᱜᱟᱹᱣᱤᱡ ᱜᱟᱹᱣᱤᱡ ᱠᱩᱲᱤ ᱠᱩᱸᱣᱟᱨᱟᱢ᱾ ᱡᱚᱦᱟᱨ ᱜᱮ ᱥᱟᱱᱟᱢ ᱠᱚ, ᱟᱵᱚᱣᱟᱜ ᱥᱟᱱᱛᱟᱞᱤ ᱤᱱᱰᱟᱥᱴᱨᱤ᱾ ᱛᱤᱦᱤᱧ ᱫᱚ ᱢᱤᱫ ᱚᱱᱠᱟᱱ ᱦᱚᱲ ᱴᱷᱮᱱ ᱤᱧ ᱦᱮᱡ ᱟᱠᱟᱱᱟ, ᱚᱠᱚᱭ ᱫᱚ ᱟᱵᱚ ᱥᱟᱱᱛᱟᱞ ᱵᱟᱝ ᱠᱟᱱ ᱨᱮᱦᱚᱸᱭ ᱥᱟᱱᱛᱟᱞᱤ ᱤᱱᱰᱟᱥᱴᱨᱤ ᱨᱮᱭᱟᱜ ᱟᱹᱰᱤ ᱟᱭᱢᱟ ᱚᱠᱚᱡ ᱮ ᱠᱟᱹᱢᱤ ᱞᱟᱦᱟ ᱤᱫᱤ ᱟᱠᱟᱫᱼᱟ᱾ ᱟᱨ ᱩᱱᱤ ᱫᱚ ᱮᱴᱟᱜ ᱦᱚᱲ ᱫᱚᱭ ᱵᱟᱝ ᱠᱟᱱᱟ, ᱩᱱᱤ ᱫᱚᱭ ᱦᱩᱭᱩᱜ ᱠᱟᱱᱟ ᱟᱵᱚᱨᱮᱱ ᱫᱟᱫᱟ ᱵᱤᱢᱚᱞ ᱠᱩᱢᱟᱨ ᱥᱟᱦᱟ᱾ ᱫᱟᱫᱟ, ᱱᱚᱣᱟ ᱟᱵᱚᱣᱟᱜ ᱥᱟᱱᱛᱟᱞᱤ ᱴᱨᱮᱰᱤᱥᱚᱱᱟᱞ ᱮᱴᱟᱭᱟᱨ ᱯᱟᱹᱧᱪᱤ ᱛᱮ ᱱᱚᱣᱟ ᱤᱧᱟᱹᱜ ᱪᱮᱱᱮᱞ ᱨᱮᱧ ᱟᱛᱟᱝ ᱫᱟᱨᱟᱢᱮᱫ ᱢᱮᱭᱟ᱾ ᱟᱹᱰᱤ ᱟᱹᱰᱤ ᱥᱟᱨᱦᱟᱣ᱾ ᱟᱫᱚ ᱴᱷᱤᱠ ᱜᱮᱭᱟ, ᱱᱤᱛᱚᱜ ᱫᱟᱫᱟᱣᱟᱜ ᱢᱤᱭᱩᱡᱤᱠ ᱞᱟᱭᱤᱯᱷ ᱵᱤᱦᱟᱭᱤᱱᱰ ᱨᱮ ᱪᱮᱫ ᱠᱚ ᱥᱴᱨᱟᱜᱚᱞ ᱵᱟᱲᱟ ᱞᱮᱫᱟ ᱟᱨ ᱵᱟᱜᱟᱨᱟ ᱵᱟᱜᱟᱨᱟ ᱚᱱᱠᱟ ᱜᱮ, ᱪᱮᱫᱟᱜ ᱥᱮ ᱵᱷᱤᱭᱩᱣᱟᱨᱥ ᱠᱚ ᱵᱟᱰᱟᱭ ᱥᱟᱱᱟ ᱵᱚᱱᱟ, ᱚᱱᱟ ᱦᱤᱥᱟᱹᱵ ᱛᱮ ᱛᱮᱦᱮᱧ ᱫᱟᱫᱟ ᱴᱷᱮᱡ ᱠᱤᱪᱷᱩ ᱜᱟᱱ ᱠᱩᱠᱞᱤ ᱵᱚᱱ ᱫᱚᱦᱚᱭᱟ᱾ सभी को जोहार, मैं बिमल कुमार साहा और आज मुझे काफ़ी प्राउड फील हो रही है कि एक असम से मेरे एक भाई आए हुए हैं मेरे घर मेरे इंटरव्यू लेने के लिए। भाई को बहुत बहुत धन्यवाद। Welcome, welcome. सबसे पहले मैं आप सबों से माफ़ी मांगना चाहूँगा, क्योंकि मुझे संथाली ठीक से नहीं आती है। और कोई बात नहीं गाना भाई। मैं किसी तरह गा लेता हूँ टूटा फूटा, ठीक है। और आप सबों का प्यार मुझे मिलता है। देखिए भैया, भाषा टूटा फूटा होने में कोई दिक्कत की बात नहीं है। जब भी हमारा भाषा टूटा फूटा हो जाते हैं ना, तभी भाषा को स्वीट लगता है। इसीलिए बच्चों की बातें बहुत ज़्यादा स्वीट होते हैं। अच्छा, कोई बात नहीं। ᱛᱚᱵᱮ ᱱᱤᱛᱚᱜ ᱫᱚ ᱫᱟᱫᱟ ᱴᱷᱮᱡ ᱠᱩᱠᱞᱤ ᱵᱚᱱ ᱫᱚᱦᱚᱭᱟ᱾ ᱫᱟᱫᱟ, ᱟᱢ ᱫᱚ ᱛᱤᱥ ᱟᱨ ᱚᱠᱟᱨᱮᱢ ᱡᱟᱱᱟᱢ ᱞᱮᱱᱟ? ᱛᱷᱚᱲᱟ ᱞᱟᱹᱭ ᱛᱟᱵᱚᱱ ᱢᱮ᱾ ᱤᱧᱟᱹᱜ ᱡᱟᱱᱟᱢ ᱫᱚ ᱡᱷᱟᱲᱠᱷᱚᱸᱰ ᱨᱟᱡᱽ ᱨᱮᱭᱟᱜ ᱥᱟᱦᱮᱵᱽᱜᱚᱸᱡᱽ ᱰᱤᱥᱴᱨᱤᱠᱴ ᱨᱮᱭᱟᱜ ᱥᱚᱝᱜᱨᱟᱢᱯᱩᱨ ᱟᱛᱳ ᱨᱮ ᱦᱩᱭ ᱠᱟᱱᱟ, 1992 ᱤᱥᱣᱤ ᱨᱮ᱾ 1992 ᱨᱮ᱾ ᱦᱮᱸ᱾ ᱟᱪᱪᱷᱟ, ᱴᱷᱤᱠ ᱜᱮᱭᱟ, ᱵᱟᱰᱟᱭ ᱠᱮᱫᱟ ᱵᱚᱱ, ᱫᱟᱫᱟᱣᱟᱜ ᱡᱟᱱᱟᱢ ᱫᱚ ᱡᱷᱟᱲᱠᱷᱚᱸᱰ ᱥᱴᱮᱴ ᱨᱮᱭᱟᱜ ᱥᱟᱦᱮᱵᱽᱜᱚᱸᱡᱽ ᱰᱤᱥᱴᱨᱤᱠᱴ ᱨᱮᱭᱟᱜ ᱱᱚᱣᱟ ᱥᱚᱝᱜᱨᱟᱢᱯᱩᱨ ᱟᱛᱳ ᱨᱮ, ᱟᱨ ᱵᱚᱱ ᱵᱟᱰᱟᱭ ᱠᱮᱫ ᱞᱮᱠᱟᱜᱮ ᱟᱭᱟᱜ ᱡᱟᱱᱟᱢ ᱫᱚ 1992 ᱨᱮ ᱦᱩᱭ ᱞᱮᱱᱟ᱾ ᱛᱚᱵᱮ ᱫᱟᱫᱟ, ᱟᱢ ᱡᱟᱱᱟᱢ ᱠᱷᱚᱡ ᱠᱚᱲᱟ ᱫᱷᱟᱹᱵᱤᱡ ᱛᱮ, ᱢᱚᱛᱞᱚᱵ ᱚᱠᱟᱨᱮ ᱟᱢᱟᱜ ᱞᱟᱭᱤᱯᱷ ᱮᱢ ᱵᱤᱛᱟᱹᱣ ᱞᱮᱫᱟ? ᱡᱮᱭᱥᱮ ᱠᱤ ᱠᱚᱞᱮᱡᱽ ᱵᱟᱜᱟᱨᱟ ᱦᱩᱭ ᱫᱟᱲᱮᱭᱟᱜᱼᱟ, ᱛᱚ ᱚᱠᱟᱨᱮ ᱟᱢᱟᱜ ᱞᱟᱭᱤᱯᱷ ᱮᱢ ᱵᱤᱛᱟᱹᱣ ᱠᱟᱜᱼᱟ, ᱡᱮ ᱡᱟᱱᱟᱢ ᱠᱷᱚᱡ ᱦᱟᱨᱟᱜ ᱫᱷᱟᱹᱵᱤᱡ ᱛᱮ? ᱡᱟᱱᱟᱢ ᱠᱷᱚᱡ ᱦᱟᱨᱟ ᱦᱟᱹᱵᱤᱡ ᱫᱚ ᱟᱛᱳ ᱨᱮᱜᱮ᱾ ᱟᱛᱳ ᱨᱮᱜᱮ, ᱦᱮᱸ᱾ ᱥᱟᱜᱽᱨᱟᱢᱯᱩᱨ ᱨᱮᱜᱮ, ᱦᱮᱸ? ᱥᱟᱜᱽᱨᱟᱢᱯᱩᱨ ᱟᱛᱳ ᱨᱮᱜᱮ᱾ ᱟᱨ ᱦᱟᱭ ᱥᱠᱩᱞ ᱫᱚ ᱨᱟᱡᱽᱢᱚᱦᱚᱞ᱾ ᱦᱟᱭ ᱥᱠᱩᱞ ᱨᱟᱡᱽᱢᱚᱦᱚᱞ ᱨᱮ᱾ ᱦᱮᱸ᱾ ᱤᱱᱟᱹ ᱠᱟᱛᱮ ᱠᱚᱞᱮᱡᱽ ᱫᱚ ᱥᱟᱦᱮᱵᱽᱜᱚᱸᱡᱽ ᱠᱚᱞᱮᱡᱽ᱾ ᱟᱪᱪᱷᱟ, ᱴᱷᱤᱠ ᱜᱮᱭᱟ᱾ ᱛᱚᱵᱮ ᱫᱟᱫᱟ, ᱟᱢ ᱦᱚᱲ ᱠᱚ ᱵᱟᱰᱟᱭᱟ ᱡᱮ ᱟᱢ ᱫᱚ ᱢᱤᱫᱴᱮᱱ ᱥᱤᱝᱜᱟᱨ ᱠᱟᱱᱟᱢ᱾ ᱦᱮᱸ, ᱟᱫᱚ ᱟᱢ ᱡᱮ ᱱᱚᱜᱼᱚᱭ ᱥᱤᱝᱜᱟᱨᱮᱢ ᱦᱩᱭᱮᱱ ᱥᱮ ᱥᱤᱝᱜᱟᱨ ᱦᱩᱭᱩᱜ ᱨᱮᱱᱟᱜ ᱢᱚᱱ ᱥᱮ ᱚᱱᱠᱟᱱᱟᱜ ᱤᱱᱥᱯᱟᱭᱟᱨ ᱚᱠᱟ ᱠᱷᱚᱱᱮᱢ ᱧᱟᱢ ᱞᱮᱫᱟ, ᱡᱮ ᱚᱠᱚᱭ ᱦᱚᱲ ᱴᱷᱮᱱ ᱠᱷᱚᱱᱮᱢ ᱧᱟᱢ ᱞᱮᱫᱟ ᱡᱮ ᱟᱢ ᱫᱚ ᱢᱤᱫᱴᱮᱱ ᱥᱤᱝᱜᱟᱨᱮᱢ ᱦᱩᱭᱩᱜᱼᱟ? मैंने 2008 में क्लासिकल ज्वाइन किया। क्लासिकल। हाँ, साहिबगंज में। साहिबगंज में। जी। ठीक है। तो वही कॉलेज में ही हमारे गुरुजी जो लिरिक्स राइटर है लाउस हांसदा, वो मिले, ठीक है। लाउस, हाँ। हाँ। कॉलेज में ही मैं ट्रैक से गाना गाना स्टार्ट किया, म्यूजिक ट्रैक से। हाँ, हाँ। तो वहीं पे हमारे दादा मिले, लाउस दा। वो कब का था, मतलब कौन से साल का? ये समथिंग 2011-12। 11-12, अच्छा। तो वही दादा मिले, तो दादा को मेरी आवाज़ पसंद आई। तो 2017-18 में उन्होंने एक दो तीन गाना मुझे लिख करके दिए। वो गाना आप लोग सुने होंगे, जो काफ़ी आप सबों का प्यार मिला। कुंकल बिनाव कंडा, पकूरे पकूरे, रेशमी रुमाल, ये सब गाना मुझे मिली थी उस समय। तो काफ़ी प्यार और सपोर्ट मिला आप सबों का। ᱟᱨ ᱵᱚᱱ ᱵᱟᱰᱟᱭ ᱜᱮᱭᱟ, ᱚᱠᱟ ᱫᱚ ᱠᱩᱝᱠᱟᱹᱞ ᱵᱮᱱᱟᱣ ᱠᱟᱰᱟ ᱠᱚᱝᱠᱟᱭᱱᱟᱹᱧ ᱜᱤᱫᱟᱹᱨ ᱨᱮ, ᱚᱱᱟ ᱫᱚ ᱵᱚᱱ ᱧᱮᱞ ᱞᱮᱠᱷᱟᱱ ᱱᱤᱛᱚᱜ ᱟᱵᱚᱣᱟᱜ ᱥᱟᱱᱛᱟᱞᱤ ᱵᱷᱤᱰᱤᱭᱳ ᱠᱚᱨᱮ ᱵᱟᱝ, ᱴᱚᱯ 5 ᱢᱳᱥᱴ ᱵᱷᱤᱣᱰ ᱞᱤᱥᱴ ᱨᱮ ᱢᱮᱱᱟᱜᱼᱟ᱾ ᱚᱱᱟ ᱨᱮᱱᱟᱜ ᱵᱷᱤᱣᱥ ᱟᱹᱰᱤ ᱛᱮ ᱟᱹᱰᱤ ᱟᱭᱢᱟ ᱢᱮᱱᱟᱜᱼᱟ᱾ ᱟᱨ ᱫᱟᱫᱟᱣᱟᱜ ᱠᱟᱛᱷᱟ ᱞᱮᱠᱟᱛᱮ ᱵᱚᱱ ᱵᱟᱰᱟᱭ ᱠᱮᱫᱟ, ᱯᱟᱥᱮᱡ ᱱᱩᱭ ᱨᱮᱱ ᱤᱱᱥᱯᱟᱭᱨᱮᱥᱚᱱ ᱫᱚ ᱯᱟᱥᱮᱡ ᱟᱵᱚ ᱞᱟᱣᱩᱥ ᱦᱟᱸᱥᱫᱟ ᱫᱟᱫᱟ ᱠᱟᱱᱟᱭ᱾ ᱟᱪᱪᱷᱟ, ᱴᱷᱤᱠ ᱜᱮᱭᱟ, ᱚᱱᱟ ᱞᱮᱠᱟᱛᱮ ᱵᱚᱱ ᱵᱟᱰᱟᱭ ᱠᱮᱫᱟ᱾ ᱡᱚᱛᱚ ᱦᱚᱲ ᱜᱮᱠᱚ ᱵᱟᱰᱟᱭᱟ ᱡᱮ ᱟᱢ ᱫᱚ ᱥᱟᱱᱛᱟᱞ ᱫᱚᱢ ᱵᱟᱝ ᱠᱟᱱᱟ, ᱢᱮᱱᱠᱷᱟᱱ ᱥᱟᱱᱛᱟᱞ ᱥᱮᱨᱮᱧ ᱨᱮ ᱟᱠᱚᱨᱥᱚᱱ ᱫᱚ ᱚᱠᱟ ᱞᱮᱠᱟᱛᱮ ᱦᱮᱡ ᱮᱱ ᱛᱟᱢᱟ? ᱚᱠᱟ ᱞᱮᱠᱟᱛᱮᱢ ᱟᱠᱚᱨᱥᱤᱛ ᱮᱱᱟ ᱵᱚᱞᱮ ᱤᱧ ᱫᱚ ᱢᱤᱫᱴᱮᱱ ᱥᱟᱱᱛᱟᱞᱤ ᱥᱤᱝᱜᱟᱨ ᱤᱧ ᱵᱮᱱᱟᱣᱟ? ᱛᱚ ᱚᱱᱟ ᱠᱟᱹᱴᱤᱡ ᱞᱟᱹᱭ ᱟᱵᱚᱱ ᱢᱮᱥᱮ᱾ ᱮᱠᱪᱩᱭᱮᱞᱤ ᱤᱧᱟᱹᱜ ᱡᱟᱱᱟᱢ ᱫᱚ ᱦᱚᱲ ᱟᱛᱳ ᱨᱮ ᱦᱩᱭ ᱠᱟᱱ ᱛᱤᱧᱟᱹ᱾ ᱦᱮᱸ, ᱥᱟᱜᱽᱨᱟᱢᱯᱩᱨ ᱫᱚ, ᱦᱮᱸ, ᱵᱩᱡᱷᱟᱹᱣ ᱯᱮ ᱢᱤᱫᱴᱮᱱ ᱦᱚᱲ ᱟᱛᱳ ᱠᱟᱱᱟ᱾ ᱦᱮᱸ, ᱤᱧ ᱚᱲᱟᱜ ᱯᱷᱮᱰ ᱨᱮᱜᱮ ᱢᱤᱫᱴᱮᱡ ᱪᱟᱨᱪ ᱢᱮᱱᱟᱜᱼᱟ, ᱚᱸᱰᱮ ᱜᱮ ᱚᱱᱟ ᱥᱮᱨᱮᱧ ᱠᱚᱧ ᱟᱸᱡᱚᱢᱟ᱾ ᱟᱪᱪᱷᱟ᱾ ᱫᱚᱝ ᱠᱚ, ᱤᱭᱟᱹ ᱠᱚ, ᱥᱚᱦᱨᱟᱭ ᱥᱮᱨᱮᱧ ᱠᱚ᱾ ᱦᱮᱸ, ᱦᱮᱸ, ᱦᱮᱸ᱾ ᱚᱱᱟ ᱟᱸᱡᱚᱢ ᱟᱸᱡᱚᱢ ᱛᱮ ᱚᱱᱟ ᱠᱚ ᱪᱮᱫ ᱠᱤᱫᱟᱹᱧ ᱛᱷᱚᱲᱟ ᱵᱚᱦᱩᱛ᱾ ᱦᱮᱸ, ᱟᱨ ᱚᱱᱟ ᱞᱮᱠᱟᱛᱮ ᱱᱤᱛᱚᱜ ᱫᱚ ᱟᱵᱚᱨᱮᱱ ᱫᱟᱫᱟ ᱵᱤᱢᱚᱞ ᱠᱩᱢᱟᱨ ᱥᱟᱦᱟ ᱫᱚ ᱢᱤᱫᱴᱮᱱ ᱥᱟᱱᱛᱟᱞᱤ ᱥᱤᱝᱜᱟᱨ᱾ ᱦᱮᱸ᱾ ᱡᱚᱠᱷᱚᱱ ᱠᱷᱚᱡ ᱫᱟᱫᱟ ᱟᱢ ᱥᱮᱨᱮᱧᱮᱢ ᱨᱮᱠᱚᱨᱰ ᱫᱟ, ᱥᱮᱨᱮᱧ ᱫᱟᱢ, ᱛᱚ ᱯᱷᱟᱨᱥᱴ ᱠᱷᱚᱡ ᱱᱤᱛ ᱫᱷᱟᱹᱵᱤᱡ ᱛᱮ ᱧᱮᱞ ᱞᱮᱠᱷᱟᱡ ᱴᱳᱴᱟᱞᱤ ᱟᱢᱟᱜ ᱛᱤᱱᱟᱹᱜ ᱥᱮᱨᱮᱧ ᱨᱮᱠᱚᱨᱰ ᱦᱩᱭ ᱟᱠᱟᱱᱟ? ᱞᱟᱜᱽ ᱵᱷᱟᱜᱽ 100ᱴᱤ ᱥᱮᱨᱮᱧ᱾ 100ᱴᱤ ᱥᱮᱨᱮᱧ ᱦᱩᱭ ᱟᱠᱟᱱᱟ, ᱦᱮᱸ᱾ 100ᱴᱤ ᱜᱮ ᱥᱮᱨᱮᱧ ᱠᱮᱜᱼᱟ, ᱟᱹᱰᱤ ᱠᱚᱢᱮ ᱥᱮᱨᱮᱧ ᱠᱮᱜᱼᱟ, ᱢᱮᱱᱠᱷᱟᱱ top 5 most viewed YouTube video ᱨᱮ ᱱᱩᱭᱟᱜ ᱥᱮᱨᱮᱧ ᱴᱚᱯ ᱞᱤᱥᱴ ᱨᱮ ᱢᱮᱱᱟᱜᱼᱟ, ᱠᱚᱝᱠᱟᱭᱱᱟᱹᱧ ᱜᱤᱫᱟᱹᱨ ᱨᱮ᱾ ᱟᱪᱪᱷᱟ ᱫᱟᱫᱟ, ᱤᱱᱟᱹᱜ ᱰᱷᱮᱨᱮᱢ ᱥᱮᱨᱮᱧ ᱠᱮᱫᱟ, 100ᱴᱤ ᱜᱟᱱ, ᱞᱟᱜᱽ ᱵᱷᱟᱜᱽ 100ᱴᱤ ᱜᱟᱱ, ᱛᱚ ᱟᱢᱟᱜ ᱟᱭᱰᱤᱭᱟ ᱞᱮᱠᱟᱛᱮ ᱡᱮ ᱚᱠᱟᱴᱟᱜ ᱥᱮᱨᱮᱧ ᱡᱚᱛᱚ ᱠᱷᱚᱱ ᱫᱚ ᱟᱹᱰᱤ ᱢᱚᱡᱽ ᱥᱟᱠᱥᱮᱥ ᱮᱢ ᱧᱟᱢ ᱟᱠᱟᱫᱮ ᱥᱮ ᱟᱹᱰᱤ ᱨᱟᱸᱜᱟ ᱠᱚ ᱠᱩᱥᱤ ᱟᱠᱟᱫᱟᱢᱟ? इनमें से सबसे ज़्यादा जो है ना सपोर्ट मुझे मिला वो कुंकल बिनाव कंडा, जो अभी इसका बहुत ज़्यादा व्यूज है इसमें, मैंने देखा। समथिंग 29 मिलियंस व्यूज 29 अभी तक उस गाने पे आया है। अच्छा। इसके बाद पकूरे पकूरे, वो भी 15 मिलियन व्यूज। ᱵᱟᱰᱟᱭ ᱠᱮᱫᱟ ᱵᱚᱱ᱾ इसके बाद रेशमी रुमाल, ᱥᱟᱹᱲᱤᱢ ᱠᱷᱚᱡᱟ᱾ ᱦᱮᱸ, ᱵᱟᱰᱟᱭ ᱠᱮᱫᱟ ᱵᱚᱱ, ᱠᱚᱝᱠᱟᱭᱱᱟᱹᱧ ᱜᱤᱫᱟᱹᱨ ᱨᱮ ᱚᱱᱟ ᱥᱮᱨᱮᱧ ᱨᱮ ᱡᱚᱛᱚ ᱠᱷᱚᱱ ᱫᱚ ᱡᱟᱹᱥᱛᱤ ᱥᱟᱯᱳᱨᱴ ᱥᱮ ᱥᱟᱠᱥᱮᱥ ᱮ ᱧᱟᱢ ᱠᱟᱜ ᱞᱮᱠᱟᱭ ᱟᱹᱭᱠᱟᱹᱣ ᱮᱫᱟ᱾ ᱫᱟᱫᱟ, ᱮᱱᱟᱱᱮᱢ ᱞᱟᱹᱭ ᱠᱮᱫᱟ ᱡᱮ ᱟᱢ ᱥᱤᱝᱜᱟᱨ ᱦᱩᱭᱩᱜ ᱨᱮᱱᱟᱜ ᱤᱱᱥᱯᱟᱭᱨᱮᱥᱚᱱ ᱫᱚ, ᱨᱚᱲ ᱜᱟᱱᱚᱜᱚᱜᱼᱟ, ᱟᱵᱚᱨᱮᱱ ᱫᱟᱫᱟ ᱞᱟᱣᱩᱥ ᱦᱟᱸᱥᱫᱟ᱾ ᱟᱪᱪᱷᱟ, ᱴᱷᱤᱠ ᱜᱮᱭᱟ᱾ ᱚᱱᱟ ᱵᱟᱫ ᱨᱮ ᱱᱤᱛᱚᱜ ᱟᱵᱚᱣᱟᱜ ᱥᱟᱱᱛᱟᱞᱤ ᱤᱱᱰᱟᱥᱴᱨᱤ ᱨᱮ ᱚᱠᱚᱭ ᱦᱚᱲ ᱠᱟᱱᱟᱭ ᱡᱮ ᱩᱱᱤ ᱫᱚ ᱟᱢ ᱟᱹᱰᱤ ᱨᱟᱸᱜᱟᱣ ᱥᱟᱯᱳᱨᱴ ᱢᱟ, ᱡᱮ ᱱᱚᱣᱟ ᱥᱤᱝᱜᱤᱝ ᱵᱤᱦᱟᱭᱤᱱᱰ ᱨᱮ ᱚᱠᱚᱭ ᱦᱚᱲ ᱠᱟᱱᱟᱭ ᱡᱮ ᱩᱱᱤ ᱟᱢ ᱟᱹᱰᱤ ᱨᱟᱸᱜᱟᱣ ᱥᱟᱯᱳᱨᱴ ᱢᱟ? सबसे पहले तो मेरे मम्मी पापा का मुझे काफ़ी सपोर्ट मिला, घर परिवार का। इसके बाद इंडस्ट्री की बात करें तो? इंडस्ट्री की बात करें तो लाउस दा। लाउस दा। इसके बाद हमारे दुमका से एक किशोर सिंह। किशोर सिंह। जी का भी काफ़ी सपोर्ट मिला। अच्छा। और हमारे गुरुजी जो मुझे शास्त्रीय संगीत का मुझे जानकारी दिए, अच्छा। जिनका नाम है संजय सिंह जी। संजय सिंह। इनके बाद पाकुड़ से हमारे म्यूज़िक गुरु ऋषिराज चटर्जी। ऋषिराज चटर्जी, हाँ, जी। एक बार देखा था उनको मैं यूट्यूब में। इन सबों का मुझे काफ़ी सपोर्ट मिला। और उस समय कॉलेज के टाइम में उतना मेरे पास पैसे भी नहीं हुआ करता था, ठीक है, तो मैं फ़ी भी नहीं दे पाता था, ठीक है। हाँ। तो गुरुजी लोगों का सपोर्ट मिला कि आप सीखो, ठीक है, पैसा का चिंता मत करो, ठीक है। हाँ, हाँ, ठीक है। तो गुरुजी लोगों का मुझे काफ़ी सपोर्ट मिला, ठीक है। और जो भी हूँ मैं उन्हीं लोग की बदौलत हूँ, ठीक है। ᱟᱢ ᱡᱮ ᱢᱤᱫᱴᱮᱱ ᱥᱤᱝᱜᱟᱨᱮᱢ ᱦᱩᱭᱮᱱ, ᱱᱤᱛᱚᱜ ᱫᱚ ᱨᱚᱲ ᱦᱩᱭ ᱞᱮᱱ ᱠᱷᱟᱡ ᱢᱤᱫᱴᱮᱱ ᱥᱟᱠᱥᱮᱥᱯᱷᱩᱞ ᱥᱤᱝᱜᱟᱨ ᱞᱮᱠᱟᱜᱮ ᱫᱟᱫᱟ ᱫᱚᱭ ᱢᱮᱱᱚᱜᱚᱜᱼᱟ᱾ ᱟᱪᱪᱷᱟ, ᱚᱱᱟ ᱛᱟᱞᱟᱨᱮ, ᱥᱤᱝᱜᱟᱨ ᱦᱩᱭᱩᱜ ᱛᱟᱞᱟᱨᱮ ᱫᱟᱫᱟ ᱟᱢᱟᱜ ᱚᱱᱠᱟ ᱞᱟᱭᱤᱯᱷ ᱨᱮᱭᱟᱜ ᱥᱴᱨᱟᱜᱚᱞ ᱪᱮᱫ ᱠᱚ ᱦᱩᱭ ᱵᱟᱲᱟ ᱞᱮᱱᱟ? ᱠᱟᱹᱴᱤᱡ ᱞᱟᱹᱭ ᱵᱚᱱ ᱢᱮ ᱚᱱᱟ, ᱡᱮ ᱪᱮᱫ ᱠᱚ ᱢᱩᱥᱠᱤᱞ ᱮᱢ ᱯᱟᱲᱟᱣ ᱵᱟᱲᱟ ᱞᱮᱱᱟ ᱚᱱᱟ ᱥᱤᱝᱜᱟᱨ ᱦᱩᱭᱩᱜ ᱞᱟᱹᱜᱤᱫ ᱛᱮ? जीवन में तो काफ़ी प्रॉब्लम आई, क्योंकि मैं एक ऐसे परिवार से बिलोंग करता हूँ कि माने एक मैं किसान का बेटा हूँ, तो समझ ही सकते हैं कि किसान का बेटा का क्या स्थिति होती है अभी हमारे देश में। तो काफ़ी समस्या आई, फाइनेंशियली प्रॉब्लम आई, इस तरह जर्नी स्टार्ट हुआ और आप सबों का प्यार मिला तो भी। ᱚᱱᱟ ᱞᱮᱠᱟᱛᱮ ᱡᱚᱛᱚ ᱠᱷᱚᱡ ᱫᱚ ᱟᱯᱮ ᱵᱷᱤᱣᱟᱨᱥ ᱠᱚᱣᱟᱜ ᱜᱮ, ᱪᱮᱫᱟᱜ ᱥᱮ ᱵᱷᱤᱣᱟᱨᱥ ᱠᱚᱣᱟᱜ ᱥᱟᱯᱳᱨᱴ ᱛᱮᱜᱮ ᱫᱟᱫᱟ ᱫᱚᱭ ᱡᱟᱹᱥᱛᱤ ᱞᱟᱦᱟ ᱤᱫᱤ ᱟᱠᱟᱱᱟ᱾ ᱟᱪᱪᱷᱟ ᱫᱟᱫᱟ, ᱱᱤᱛᱚᱜ ᱫᱚ ᱞᱟᱹᱭ ᱛᱟᱵᱚᱱ ᱢᱮ ᱡᱮ ᱟᱵᱚᱣᱟᱜ ᱥᱟᱱᱛᱟᱞᱤ ᱤᱱᱰᱟᱥᱴᱨᱤ ᱨᱮᱱ ᱯᱷᱮᱵᱟᱨᱮᱴ ᱥᱤᱝᱜᱟᱨ ᱫᱚ ᱚᱠᱚᱭ ᱠᱟᱱ ᱛᱟᱢᱟ, ᱢᱮᱞ ᱨᱮ ᱨᱚᱲ ᱦᱩᱭ ᱞᱮᱱ ᱠᱷᱟᱡ? लेट लाल सुशांत सोरेन जी का ही गाना मैं सुन सुन के बड़ा हुआ और उन्हीं के गाना मैं गाता था, तो मेरा फेवरेट सिंगर लाल सुशांत सोरेन जी हैं। हाँ। और फीमेल में धनी मरांडी जी। ᱫᱷᱟᱱᱤ ᱢᱟᱨᱟᱱᱰᱤ᱾ जी। ᱟᱪᱪᱷᱟ, ᱫᱟᱫᱟ, ᱢᱮᱞ ᱨᱮ ᱯᱷᱮᱵᱟᱨᱮᱴ ᱫᱚᱭ ᱞᱟᱞ ᱥᱩᱥᱟᱱᱛ ᱮ ᱛᱟᱦᱮᱸ ᱠᱟᱱᱟ, ᱩᱱᱤ ᱫᱚᱭ ᱛᱟᱦᱮᱸ ᱠᱟᱱᱟ, ᱢᱮᱱᱠᱷᱟᱱ ᱱᱤᱛ ᱯᱨᱮᱡᱮᱱᱴ ᱨᱮ ᱚᱠᱚᱭ ᱠᱚ ᱢᱮᱱᱟᱜ ᱠᱚ, ᱩᱱᱠᱩ ᱨᱮ ᱯᱷᱮᱵᱟᱨᱮᱴ ᱫᱚ ᱚᱠᱚᱭᱴᱟᱜ ᱠᱟᱱ ᱛᱟᱢᱟ? ऐसे तो सभी गाने अच्छे लगते हैं। ᱮᱱᱨᱮᱦᱚᱸ ᱚᱱᱟ ᱠᱚ ᱛᱟᱞᱟᱨᱮ ᱵᱚᱞᱮ ᱢᱤᱫ ᱦᱚᱲ, ᱚᱠᱚᱭ ᱫᱚ ᱟᱢ ᱟᱹᱰᱤ ᱨᱟᱸᱜᱟᱢ ᱠᱩᱥᱤᱭᱟᱭᱟ ᱥᱮ ᱩᱱᱤᱭᱟᱜ ᱥᱮᱨᱮᱧ ᱟᱹᱰᱤ ᱨᱟᱸᱜᱟᱢ ᱟᱸᱡᱚᱢᱟ? स्टीफन दा का मैं गाना काफ़ी पसंद करता हूँ। ᱟᱨ ᱵᱚᱱ ᱵᱟᱰᱟᱭ ᱜᱮᱭᱟ, ᱥᱴᱤᱯᱷᱟᱱ ᱴᱩᱰᱩ ᱫᱟᱫᱟᱣᱟᱜ ᱥᱮᱨᱮᱧ ᱫᱚ ᱡᱚᱛᱚ ᱦᱚᱲ ᱜᱮᱵᱚᱱ ᱠᱩᱥᱤᱭᱟᱜ ᱜᱮᱭᱟ᱾ ᱦᱮᱸ, ᱱᱤᱛᱚᱜ ᱟᱨᱦᱚᱸ ᱞᱟᱹᱭ ᱛᱟᱵᱚᱱ ᱢᱮ ᱡᱮ ᱟᱵᱚᱣᱟᱜ ᱤᱱᱰᱟᱥᱴᱨᱤ ᱨᱮᱱ ᱮᱠᱴᱚᱨ ᱢᱮᱞ ᱚᱠᱚᱭᱮᱢ ᱯᱟᱹᱛᱭᱟᱹᱣ ᱮᱭᱟ, ᱥᱮ ᱟᱢᱨᱮᱱ ᱯᱷᱮᱵᱟᱨᱮᱴ ᱮᱠᱴᱚᱨ ᱫᱚ ᱚᱠᱚᱭᱴᱟᱜ ᱠᱟᱱᱟ? एक्टर भी तो काफ़ी है। मेरे लिए एक ऐसा सवाल है कि मैं किसका नाम लूँ। ᱚᱠᱚᱭ ᱟᱢᱮᱢ ᱠᱩᱥᱤᱭᱟᱭᱟ? वैसे तो मेरा फेवरेट कहा जाए तो लखन सोरेन जी, ठीक है। ᱞᱚᱠᱠᱷᱚᱱ ᱥᱚᱨᱮᱱ᱾ एक्चुअली मैं ऐसे ही कलाकार को मैं ज़्यादा रिस्पेक्ट देता हूँ, जो कला के साथ साथ जो है ना, वो बाकी कलाकार को इज्जत देते हैं, ठीक है। हाँ। तो ये क्वालिटी जो है ना, हमारे लखन दा के अंदर है, ठीक है। ᱟᱪᱪᱷᱟ, ᱮᱱᱨᱮᱦᱚᱸ ᱵᱚᱱ ᱵᱩᱡᱷᱟᱹᱣ ᱠᱮᱫᱟ ᱡᱮ ᱫᱟᱫᱟ ᱨᱮᱱ ᱯᱷᱮᱵᱟᱨᱮᱴ ᱮᱠᱴᱚᱨ ᱫᱚ ᱞᱚᱠᱠᱷᱚᱱ ᱥᱚᱨᱮᱱ᱾ ᱛᱚᱵᱮ ᱫᱟᱫᱟ, ᱮᱠᱴᱨᱮᱥᱟᱜ ᱨᱚᱲ ᱦᱩᱭ ᱞᱮᱱ ᱠᱷᱟᱡ? एक रिसेंटली मूवी आई थी जिसमें एक एक्ट्रेस है अंजना टुडू जी, ठीक है। ᱚᱧᱡᱚᱱᱟ ᱴᱩᱰᱩ᱾ जी। ᱛᱚ ᱚᱧᱡᱚᱱᱟ ᱴᱩᱰᱩ ᱟᱢᱨᱮᱱ ᱯᱷᱮᱵᱟᱨᱮᱴ ᱮᱠᱴᱨᱮᱥ ᱞᱮᱠᱟᱛᱮ ᱢᱮᱱᱚᱜᱚᱜᱼᱟ᱾ जी। ᱱᱤᱛᱚᱜ ᱫᱚ ᱵᱚᱞᱤᱣᱩᱰ ᱞᱮᱵᱮᱞ ᱥᱮᱱᱟᱜ ᱠᱟᱛᱷᱟ ᱱᱟᱥᱮᱭᱟᱜ ᱵᱚᱱ ᱠᱩᱞᱤᱭᱮᱭᱟ᱾ ᱡᱮ ᱵᱚᱞᱤᱣᱩᱰ ᱞᱮᱵᱮᱞ ᱨᱮᱱ ᱚᱠᱚᱭ ᱥᱤᱝᱜᱟᱨ ᱡᱚᱛᱚ ᱠᱷᱚᱡ ᱡᱟᱹᱥᱛᱤᱢ ᱠᱩᱥᱤᱭᱟᱭᱟ? ᱢᱮᱞ ᱨᱚᱲ ᱦᱩᱭ ᱞᱮᱱ ᱠᱷᱟᱡ᱾ ᱢᱮᱞ ᱨᱮᱫᱚ ᱠᱤᱥᱳᱨ ᱠᱩᱢᱟᱨ᱾ ᱠᱤᱥᱳᱨ ᱠᱩᱢᱟᱨ᱾ ᱟᱨ ᱯᱷᱤᱢᱮᱞ ᱨᱮ ᱨᱚᱲ ᱦᱩᱭ ᱞᱮᱱ ᱠᱷᱟᱡ? ᱯᱷᱤᱢᱮᱞ ᱨᱮ ᱟᱞᱠᱟ ᱭᱟᱜᱽᱱᱤᱠ᱾ ᱟᱞᱠᱟ ᱭᱟᱜᱽᱱᱤᱠ᱾ ᱤᱧ ᱨᱮᱱ ᱦᱚᱸ ᱟᱹᱰᱤ ᱯᱷᱮᱵᱟᱨᱮᱴ ᱜᱮᱭᱟᱭ ᱟᱞᱠᱟ ᱭᱟᱜᱽᱱᱤᱠ ᱫᱚ᱾ ᱟᱪᱪᱷᱟ, ᱢᱤᱭᱩᱡᱤᱠ ᱵᱟᱨᱮᱛᱮ ᱫᱟᱫᱟ ᱥᱟᱶ ᱟᱹᱰᱤ ᱟᱭᱢᱟ ᱠᱟᱛᱷᱟ ᱵᱚᱱ ᱨᱚᱯᱚᱲ ᱠᱮᱫᱟ᱾ ᱟᱫᱚ ᱱᱤᱛᱚᱜ ᱫᱚ ᱱᱟᱥᱮᱭᱟᱜ ᱢᱤᱭᱩᱡᱤᱠ ᱠᱷᱚᱱᱟᱜ ᱵᱟᱨᱦᱮ ᱵᱚᱱ ᱪᱟᱞᱟᱜᱼᱟ᱾ ᱟᱪᱪᱷᱟ ᱫᱟᱫᱟ, ᱥᱮᱨᱮᱧ ᱠᱷᱚᱡ ᱵᱟᱨᱦᱮ ᱟᱨ ᱪᱮᱫ ᱠᱚᱢ ᱪᱮᱠᱟᱭ ᱜᱮᱭᱟ? ᱥᱮᱨᱮᱧ, गाने के अलावा मैं सोशल वर्क भी करता हूँ और मुझे अच्छा लगता है लोगों को सपोर्ट करना। ᱟᱪᱪᱷᱟ, ᱵᱟᱰᱟᱭ ᱠᱮᱫᱟ ᱵᱚᱱ᱾ ᱛᱚᱵᱮ ᱫᱟᱫᱟ, ᱞᱟᱹᱭ ᱢᱮ, ᱟᱢᱟᱜ ᱦᱮᱵᱤᱴ ᱪᱮᱫ ᱠᱟᱱᱟ? फिलहाल तो मुझे गाने के अलावा सोशल वर्क करने में ज़्यादा मज़ा आ रहा है। ᱱᱤᱛᱚᱜ ᱫᱚ ᱱᱟᱥᱮᱭᱟᱜ ᱤᱱᱴᱟᱨᱮᱥᱴᱤᱝ ᱠᱩᱭᱮᱥᱪᱮᱱ ᱤᱧ ᱟᱢᱤᱧ ᱠᱩᱞᱤ ᱢᱮᱭᱟ᱾ ᱛᱚ ᱚᱱᱟ ᱫᱚ ᱦᱩᱭᱩᱜ ᱠᱟᱱᱟ ᱡᱮ ᱟᱢ ᱫᱚᱢ ᱵᱟᱯᱞᱟ ᱟᱠᱟᱱᱟ ᱥᱮ ᱵᱟᱝ? ᱵᱟᱯᱞᱟ ᱫᱚ ᱦᱩᱭ ᱴᱷᱤᱠ ᱜᱮᱭᱟ᱾ ᱦᱩᱭ ᱴᱷᱤᱠ ᱜᱮᱭᱟ᱾ ᱟᱨ ᱚᱠᱟ ᱥᱟᱞ ᱟᱹᱰᱤ ᱨᱮ? ᱠᱟᱹᱴᱤᱡ ᱨᱮᱜᱮ, 2008 ᱨᱮᱜᱮ ᱵᱟᱯᱞᱟ ᱫᱚ ᱦᱩᱭ ᱠᱟᱱᱟ᱾ ᱴᱷᱤᱠ ᱜᱮᱭᱟ, ᱟᱸᱡᱚᱢ ᱠᱮᱫᱟ ᱵᱚᱱ, ᱫᱟᱫᱟ ᱵᱟᱯᱞᱟ ᱫᱚ ᱦᱩᱭ ᱜᱮᱭᱟ, ᱢᱮᱨᱤᱰ ᱜᱮᱭᱟᱭ᱾ ᱠᱩᱲᱤ ᱠᱚ ᱱᱩᱭ ᱠᱷᱟᱹᱛᱤᱨ ᱛᱮ ᱟᱞᱚᱯᱮ ᱯᱟᱜᱚᱞᱚᱜ ᱛᱟᱵᱚᱱᱟ᱾ ᱟᱢᱟᱜ ᱯᱷᱮᱵᱟᱨᱮᱴ ᱯᱷᱩᱰ ᱫᱚ ᱪᱮᱫ ᱠᱟᱱᱟ? ᱪᱮᱫ ᱡᱚᱢ ᱟᱢ ᱡᱟᱹᱥᱛᱤᱢ ᱠᱩᱥᱤᱭᱟᱜᱼᱟ? मेरा फेवरेट ऐसे नॉन वेज में मुझे मटन काफ़ी पसंद है। ᱚᱱᱟ ᱞᱮᱠᱟᱛᱮ ᱵᱟᱰᱟᱭᱚᱜ ᱠᱟᱱᱟ, ᱫᱟᱫᱟ ᱫᱚ ᱡᱟᱹᱱᱤᱡ ᱢᱮᱨᱚᱢ ᱡᱤᱞ ᱟᱹᱰᱤ ᱨᱟᱸᱜᱟᱣ ᱡᱚᱢᱟ, ᱦᱮᱸ ᱥᱮ? ᱟᱪᱪᱷᱟ, ᱨᱚᱲ ᱨᱚᱲ ᱛᱮ ᱫᱟᱫᱟ ᱱᱟᱥᱮᱭᱟᱜ ᱠᱟᱛᱷᱟᱭ ᱨᱚᱲ ᱩᱰᱩᱠ ᱠᱮᱫᱟ, ᱵᱚᱞᱮ ᱯᱷᱟᱥᱴ ᱴᱟᱭᱤᱢ ᱤᱱᱴᱟᱨᱵᱷᱤᱭᱩ ᱤᱭᱟᱹᱛᱮ ᱱᱟᱥᱮᱭᱟᱜ ᱠᱟᱛᱷᱟ ᱠᱚ ᱴᱩᱴᱟ ᱯᱩᱴᱟᱜ ᱠᱟᱱᱟ ᱥᱟᱱᱛᱟᱞᱤ ᱠᱚ᱾ ᱟᱨ ᱮᱢᱚᱱ ᱢᱟᱵᱚᱱ ᱵᱟᱰᱟᱭ ᱜᱮᱭᱟ, ᱫᱟᱫᱟ ᱢᱟ ᱥᱟᱱᱛᱟᱞ ᱢᱟᱭ ᱵᱟᱝ ᱠᱟᱱᱟ᱾ ᱟᱨ ᱚᱱᱟ ᱞᱮᱠᱟᱛᱮ ᱟᱵᱚ ᱵᱷᱤᱣᱟᱨᱥ ᱠᱚ ᱫᱟᱫᱟ ᱵᱚᱱ ᱤᱠᱟᱹ ᱠᱮᱭᱟ, ᱪᱮᱫᱟᱜ ᱥᱮ ᱥᱟᱱᱛᱟᱞᱤ ᱩᱱᱟᱹᱜ ᱯᱷᱞᱩᱭᱮᱱᱴ ᱵᱟᱭ ᱨᱚᱲ ᱫᱟᱲᱮᱭᱟᱜ ᱠᱟᱱᱟ᱾ ᱛᱚᱵᱮ ᱢᱩᱪᱟᱹᱫ ᱨᱮ ᱫᱟᱫᱟ ᱱᱚᱣᱟ ᱠᱟᱛᱷᱟᱧ ᱠᱩᱞᱤ ᱢᱮᱭᱟ, ᱱᱤᱛᱚᱜ ᱟᱢ ᱫᱚ ᱢᱤᱫᱴᱮᱱ ᱥᱤᱝᱜᱟᱨ ᱠᱟᱱ ᱦᱤᱥᱟᱹᱵ ᱛᱮ ᱟᱢ ᱛᱤᱱᱟᱹᱜ ᱠᱷᱩᱥᱤ ᱟᱨ ᱛᱤᱱᱟᱹᱜ ᱨᱟᱹᱥᱠᱟᱹᱢ ᱟᱹᱭᱠᱟᱹᱣ ᱮᱫᱟ? संथाली इंडस्ट्री में आकर के मैं काफ़ी खुश हूँ और आप सबों का प्यार और सपोर्ट मुझे मिल रहा है और मैं आशा करता हूँ ऐसा ही प्यार और सपोर्ट आप लोग देते रहें। ᱟᱵᱚ ᱵᱚᱱ ᱵᱟᱰᱟᱭ ᱜᱮᱭᱟ, ᱫᱟᱫᱟ ᱫᱚ ᱢᱤᱫᱴᱮᱱ ᱥᱤᱝᱜᱟᱨ ᱠᱟᱱᱟᱭ ᱟᱨ ᱟᱭᱢᱟ ᱰᱷᱮᱨ ᱢᱤᱭᱩᱡᱤᱠ ᱵᱷᱤᱰᱤᱭᱳ ᱠᱚᱨᱮ ᱫᱟᱫᱟᱣᱟᱜ ᱥᱮᱨᱮᱧ ᱵᱚᱱ ᱟᱸᱡᱚᱢ ᱟᱠᱟᱫᱟ᱾ ᱟᱨ ᱟᱫᱚ ᱫᱟᱫᱟ ᱵᱚᱱ ᱠᱩᱞᱤᱭᱮᱭᱟ ᱡᱮ ᱚᱱᱞᱤ ᱢᱤᱭᱩᱡᱤᱠ ᱵᱷᱤᱰᱤᱭᱳ ᱨᱮ ᱥᱮᱨᱮᱧ ᱠᱟᱫᱟ ᱥᱮ ᱯᱷᱤᱞᱢ ᱠᱚᱨᱮ ᱦᱚᱸᱭ ᱥᱮᱨᱮᱧ ᱵᱟᱲᱟᱣ ᱠᱟᱜᱼᱟ? ᱟᱪᱪᱷᱟ ᱫᱟᱫᱟ, ᱡᱟᱦᱟᱸ ᱛᱤᱥ ᱟᱢ ᱚᱱᱠᱟᱱ ᱯᱷᱤᱞᱢ ᱠᱚᱨᱮᱢ ᱥᱮᱨᱮᱧ ᱵᱟᱲᱟᱣ ᱠᱟᱜᱼᱟ? हाँ, मुझे पहला संथाली फिल्म में मुझे गाने का मौका मिला, जो आप लोग ᱚᱠᱟᱴᱟᱜ ᱠᱟᱱᱟ? देखे होंगे, वो ᱥᱟᱠᱟᱢ ᱚᱲᱮᱡ, जो काफ़ी सुपर डुपर हिट रही। उसमें मुझे गाने का मौका मिला और उस गाने को काफ़ी लोग पसंद कर रहे हैं और मूवी को भी काफ़ी लोग पसंद कर रहे हैं। ᱟᱪᱪᱷᱟ, ᱚᱱᱟ ᱥᱟᱠᱟᱢ ᱚᱲᱮᱡ ᱯᱷᱤᱞᱢ ᱨᱮ ᱨᱚᱲ ᱦᱩᱭ ᱞᱮᱱ ᱠᱷᱟᱡ, ᱚᱱᱟ ᱯᱷᱤᱞᱢ ᱨᱮ ᱟᱢ ᱫᱚ ᱥᱮᱨᱮᱧ ᱨᱮᱭᱟᱜ ᱪᱟᱱᱥ ᱚᱠᱚᱭ ᱮᱢᱟᱫ ᱢᱮᱭᱟ? सबसे पहले मैं फिल्म के जो प्रोड्यूसर हमारे इनोसेंट दा को मैं thank you कहना चाहूँगा, क्योंकि उसी ने मुझे इस फिल्म में गाने का मौका दिए। ᱱᱚᱜᱼᱚᱭ ᱡᱮ ᱞᱟᱦᱟ ᱠᱷᱚᱡ ᱟᱢ ᱫᱚ ᱢᱤᱭᱩᱡᱤᱠ ᱵᱷᱤᱰᱤᱭᱳ ᱠᱚᱨᱮᱢ ᱥᱮᱨᱮᱧ ᱵᱟᱲᱟᱭᱮᱫ ᱛᱟᱦᱮᱱᱟ, ᱛᱚ ᱱᱤᱛᱚᱜ ᱡᱮ ᱟᱢ ᱯᱷᱤᱞᱢ ᱨᱮ ᱥᱮᱨᱮᱧ ᱨᱮᱭᱟᱜ ᱪᱟᱱᱥ ᱮᱢ ᱧᱟᱢ ᱠᱮᱫᱟ, ᱛᱚ ᱱᱚᱣᱟ ᱵᱟᱨᱮᱛᱮ ᱟᱢ ᱛᱤᱱᱟᱹᱜ ᱠᱷᱩᱥ ᱢᱮᱱᱟᱢᱟ, ᱛᱤᱱᱟᱹᱜ ᱨᱟᱹᱥᱠᱟᱹᱢ ᱵᱩᱡᱷᱟᱹᱣ ᱮᱫᱟ? मैं काफ़ी खुश हूँ और काफ़ी प्राउड फील हो रही है कि मुझे फिल्मों में भी गाने का मौका मिल रहा है। और एक और गुड न्यूज़ मैं आप सबों को देना चाहूँगा कि मुझे एक हिंदी फिल्म में भी गाने का एक मौका मिला है, तो बहुत ही जल्द आप सबों को मेरे आवाज़ में एक हिंदी गाना सुनने का मौका मिलेगा। ᱴᱷᱤᱠ ᱜᱮᱭᱟ, ᱱᱤᱛ ᱫᱷᱟᱹᱵᱤᱡ ᱛᱮ ᱚᱱᱟ ᱧᱩᱛᱩᱢ ᱵᱟᱠᱚ ᱫᱚᱦᱚ ᱠᱟᱜᱼᱟ, ᱢᱮᱱᱠᱷᱟᱱ ᱵᱚᱱ ᱵᱟᱰᱟᱭ ᱠᱮᱫᱟ ᱢᱤᱫᱴᱮᱱ ᱦᱤᱱᱫᱤ ᱯᱷᱤᱞᱢ ᱨᱮ ᱦᱟᱸᱜ ᱟᱵᱚ ᱦᱤᱱᱫᱤ ᱥᱮᱨᱮᱧ ᱵᱚᱱ ᱟᱸᱡᱚᱢ ᱛᱟᱭᱟ ᱟᱵᱚᱨᱮᱱ ᱫᱟᱫᱟ ᱵᱤᱢᱚᱞ ᱠᱩᱢᱟᱨ ᱥᱟᱦᱟᱣᱟᱜ᱾ ᱟᱪᱪᱷᱟ, ᱫᱟᱫᱟ ᱥᱟᱶ ᱟᱹᱰᱤ ᱟᱭᱢᱟ ᱵᱚᱱ ᱨᱚᱯᱚᱲ ᱠᱮᱫᱟ ᱟᱨ ᱟᱹᱰᱤ ᱵᱷᱤᱛᱨᱤ ᱚᱱᱛᱚᱨ ᱠᱚᱨᱮᱱᱟᱜ ᱠᱟᱛᱷᱟ ᱦᱚᱸᱵᱚᱱ ᱵᱟᱰᱟᱭ ᱠᱮᱫᱟ᱾ ᱟᱫᱚ ᱱᱤᱛ ᱫᱚ ᱟᱪᱪᱷᱟ, ᱫᱟᱫᱟ ᱥᱟᱶ ᱤᱱᱟᱹᱜ ᱜᱮᱵᱚᱱ ᱨᱚᱯᱚᱲᱟ᱾ ᱟᱫᱚ ᱢᱩᱪᱟᱹᱫ ᱨᱮ ᱢᱤᱫᱴᱮᱡ ᱥᱮᱨᱮᱧ, ᱫᱟᱫᱟ, ᱢᱤᱫᱴᱮᱡ ᱥᱮᱨᱮᱧ ᱟᱢ ᱥᱮᱨᱮᱧ ᱟᱸᱡᱚᱢ ᱵᱚᱱ ᱢᱮ ᱟᱵᱚᱨᱮᱱ ᱵᱷᱤᱣᱟᱨᱥ ᱠᱚ᱾ ᱨᱮᱥᱢᱤ ᱨᱩᱢᱟᱞᱮᱢ ᱦᱩᱨᱞᱟᱹᱭ ᱦᱩᱨᱞᱟᱹᱭ, ᱜᱟᱹᱣᱤᱡ ᱜᱟᱹᱣᱤᱡ ᱠᱩᱲᱤ, ᱠᱩᱸᱣᱟᱨᱟ ᱢᱚᱱᱮᱢ ᱵᱟᱹᱲᱤᱡ᱾ ᱨᱮᱥᱢᱤ ᱨᱩᱢᱟᱞᱮᱢ ᱦᱩᱨᱞᱟᱹᱭ ᱦᱩᱨᱞᱟᱹᱭ, ᱜᱟᱹᱣᱤᱡ ᱜᱟᱹᱣᱤᱡ ᱠᱩᱲᱤ, ᱠᱩᱸᱣᱟᱨᱟ ᱢᱚᱱᱮᱢ ᱵᱟᱹᱲᱤᱡ᱾ ᱧᱮᱯᱮᱞᱚᱜ ᱮᱢ ᱥᱟᱱᱟᱭᱟ, ᱧᱟᱯᱟᱢᱚᱜ ᱮᱢ ᱢᱟᱱᱟᱭᱟ, ᱦᱟᱭ ᱨᱮ ᱦᱟᱭ ᱠᱩᱲᱤ ᱯᱟᱸᱪᱨᱚᱝᱜᱤ᱾ ᱧᱮᱯᱮᱞᱚᱜ ᱮᱢ ᱥᱟᱱᱟᱭᱟ, ᱧᱟᱯᱟᱢᱚᱜ ᱮᱢ ᱢᱟᱱᱟᱭᱟ, ᱦᱟᱭ ᱨᱮ ᱦᱟᱭ ᱠᱩᱲᱤ ᱯᱟᱸᱪᱨᱚᱝᱜᱤ᱾ ᱨᱮᱥᱢᱤ ᱨᱩᱢᱟᱞᱮᱢ ᱦᱩᱨᱞᱟᱹᱭ ᱦᱩᱨᱞᱟᱹᱭ, ᱜᱟᱹᱣᱤᱡ ᱜᱟᱹᱣᱤᱡ ᱠᱩᱲᱤ, ᱠᱩᱸᱣᱟᱨᱟ ᱢᱚᱱᱮᱢ ᱵᱟᱹᱲᱤᱡ᱾ Thank you. ᱟᱭᱢᱟ ᱥᱟᱨᱦᱟᱣ, ᱟᱭᱢᱟ ᱥᱟᱨᱦᱟᱣ᱾ ᱟᱨ ᱥᱟᱹᱨᱤᱜᱮ ᱱᱚᱣᱟ ᱨᱮᱥᱢᱤ ᱨᱩᱢᱟᱞᱮᱢ ᱦᱩᱨᱞᱟᱹᱭ, ᱱᱚᱣᱟ ᱥᱮᱨᱮᱧ ᱫᱚ ᱢᱤᱫ ᱚᱠᱛᱮ ᱨᱮ ᱤᱧᱟᱹᱜ ᱦᱚᱸ ᱟᱹᱰᱤ ᱯᱷᱮᱵᱟᱨᱮᱴ ᱥᱮᱨᱮᱧ ᱛᱟᱦᱮᱸ ᱠᱟᱱᱟ᱾ ᱟᱪᱪᱷᱟ, ᱫᱟᱫᱟ, ᱟᱢ ᱥᱟᱶ ᱤᱧ ᱧᱟᱯᱟᱢ ᱱᱟ ᱟᱨ ᱟᱢᱟᱜ ᱢᱚᱪᱟ ᱠᱟᱛᱷᱟ ᱛᱮ ᱟᱭᱢᱟ ᱜᱟᱱ ᱨᱚᱯᱚᱲ ᱦᱩᱭᱱᱟ, ᱟᱢᱟᱜ ᱵᱷᱤᱛᱨᱤ ᱚᱱᱛᱚᱨ ᱠᱚᱨᱮᱱᱟᱜ ᱠᱟᱛᱷᱟ ᱠᱚᱧ ᱵᱟᱰᱟᱭ ᱧᱟᱢ ᱠᱮᱫᱟ᱾ ᱤᱧ ᱵᱟᱰᱟᱭ ᱧᱟᱢ ᱥᱟᱶ ᱥᱟᱶᱛᱮ ᱵᱷᱤᱣᱟᱨᱥ ᱠᱚᱠᱚ ᱵᱟᱰᱟᱭ ᱠᱮᱫᱟ, ᱚᱱᱟ ᱠᱷᱟᱹᱛᱤᱨ ᱥᱟᱨᱦᱟᱣ ᱤᱧ ᱮᱢᱟᱢ ᱠᱟᱱᱟ, ᱟᱹᱰᱤ ᱟᱹᱰᱤ ᱟᱭᱢᱟ ᱥᱟᱨᱦᱟᱣ ᱤᱧ ᱮᱢᱟᱢ ᱠᱟᱱᱟ᱾ ᱴᱷᱤᱠ ᱜᱮᱭᱟ, ᱛᱚᱵᱮ ᱫᱟᱫᱟ ᱥᱟᱶ ᱤᱱᱟᱹᱜ ᱜᱮ ᱨᱚᱯᱚᱲ ᱠᱟᱛᱮ ᱱᱚᱣᱟ ᱵᱷᱤᱰᱤᱭᱳ ᱨᱮᱫᱚ ᱱᱚᱰᱮ ᱜᱮᱵᱚᱱ ᱢᱩᱪᱟᱹᱫ ᱠᱚᱜᱼᱟ᱾ ᱟᱢᱜᱤᱧ ᱫᱤᱥᱟᱹ ᱢᱮᱭᱟ, ᱧᱤᱫᱟᱹᱧ ᱡᱟᱹᱯᱤᱫ ᱠᱩᱠᱢᱩ ᱨᱮᱦᱚᱸ ᱟᱢᱜᱤᱧ ᱧᱟᱢ᱾